ᱡᱟᱦᱟᱱᱟᱜ ᱞᱟᱹᱴᱩ ᱠᱟᱹᱢᱤ ᱥᱟᱱᱟᱢ ᱠᱟᱱ ᱠᱷᱟᱱ ᱮᱠᱞᱟ ᱛᱟᱦᱮᱱ ᱢᱮ᱾ ᱟᱢᱟᱜ ᱦᱟᱛᱟᱝ ᱨᱮᱱᱟᱜ ᱵᱩᱫᱷᱤ ᱯᱤᱥᱠᱤᱡ ᱚᱰᱚᱠ ᱞᱟᱹᱜᱤᱫ ᱛᱟᱠᱮᱢ ᱧᱟᱢᱟ᱾ ᱟᱢᱟᱜ ᱩᱯᱨᱩᱢ ᱡᱮᱜᱮᱛ ᱨᱮ ᱥᱚᱫᱚᱨ ᱢᱮ, ᱟᱢ ᱠᱚ ᱩᱨᱩᱢ ᱢᱮᱭᱟ᱾ ᱦᱚᱲᱟᱜ ᱩᱯᱨᱩᱢ ᱡᱮᱜᱮᱛ ᱨᱮ ᱦᱮᱱᱚᱛ ᱠᱟᱛᱮ ᱫᱚ ᱟᱢᱟᱜ ᱪᱮᱫ ᱞᱟᱵᱷ ᱦᱚᱸ ᱵᱟᱝ ᱦᱩᱭᱩᱜᱼᱟ᱾ ᱟᱢᱟᱜ ᱢᱚᱱᱮᱨᱮ ᱡᱟᱦᱟᱸ ᱥᱚᱨᱮᱥ ᱩᱭᱦᱟᱹᱨ ᱥᱟᱨᱥᱟᱵ ᱠᱟᱱᱟ, ᱚᱱᱟ ᱫᱚ ᱩᱥᱟᱹᱨᱟ ᱥᱚᱫᱚᱨ ᱥᱟᱢᱟᱝ ᱢᱮ᱾ ᱚᱠᱚᱭ ᱵᱟᱰᱟᱭ, ᱯᱟᱞᱮ ᱪᱚ ᱟᱢᱟᱜ ᱩᱭᱦᱟᱹᱨ ᱛᱮ ᱦᱟᱯᱲᱟᱜ ᱠᱟᱹᱢᱤ ᱜᱮ ᱡᱚ ᱵᱟᱦᱟ ᱨᱮᱱᱟᱜ ᱢᱮᱱᱟᱜ᱾ ᱢᱤᱫ ᱦᱚᱲ ᱥᱟᱨᱦᱟᱣᱮ ᱞᱟᱹᱜᱤᱫ ᱩᱭᱦᱟᱹᱨ ᱡᱩᱫᱤ ᱟᱢᱟᱜ ᱢᱚᱱᱮ ᱨᱮ ᱟᱹᱴᱩ ᱯᱟᱹᱴᱩᱜ ᱠᱟᱱᱟ, ᱩᱥᱟᱹᱨᱟ ᱛᱮ ᱩᱱᱤ ᱥᱟᱨᱦᱟᱣᱮᱢ᱾ ᱟᱢᱟᱜ ᱥᱟᱨᱦᱟᱣᱱᱟ ᱫᱚ ᱯᱟᱞᱮ ᱩᱱᱤ ᱞᱟᱹᱜᱤᱫ ᱪᱟᱸᱫᱚ ᱵᱚᱸᱜᱟᱦᱟᱜ ᱛᱷᱩᱢ ᱠᱟᱱᱟ᱾ ᱟᱢᱟᱜ ᱢᱚᱱᱮ ᱨᱮ ᱡᱩᱫᱤ ᱥᱚᱨᱮᱥ ᱠᱟᱹᱢᱤ ᱛᱚᱨᱟᱣ ᱞᱟᱹᱜᱤᱫ ᱩᱭᱦᱟᱹᱨ ᱦᱤᱡᱩᱜ ᱠᱟᱱᱟ, ᱩᱥᱟᱹᱨᱟ ᱛᱮ ᱚᱱᱟ ᱠᱟᱹᱢᱤ ᱨᱮ ᱯᱟᱹᱣᱲᱤ ᱞᱟᱦᱟᱭ ᱢᱮ᱾ ᱯᱟᱞᱮ ᱪᱚ ᱚᱱᱟ ᱠᱟᱹᱢᱤ ᱡᱚ ᱵᱟᱦᱟ ᱚᱪᱚᱭ ᱞᱟᱹᱜᱤᱫ ᱜᱮ ᱟᱢ ᱫᱚᱢ ᱡᱟᱱᱟᱢ ᱟᱠᱟᱱ᱾ ᱚᱠᱚᱭ ᱦᱚᱸ ᱛᱤᱥ ᱦᱚᱸ ᱟᱞᱚᱢ ᱵᱚᱛᱚᱨ ᱟᱠᱚᱣᱟ᱾ ᱟᱢ ᱵᱚᱛᱚᱨ ᱚᱪᱚ ᱢᱮ ᱞᱟᱹᱜᱤᱫ ᱫᱚ ᱚᱠᱚᱭ ᱦᱚᱸ ᱵᱟᱝ ᱠᱚ ᱡᱟᱱᱟᱢ ᱟᱠᱟᱱᱟ᱾ ᱟᱢ ᱡᱟᱦᱟᱸᱭ ᱠᱚ ᱫᱩᱞᱟᱹᱲ ᱢᱮ ᱨᱮᱦᱚᱸ, ᱛᱤᱥ ᱦᱚᱸ ᱫᱩᱞᱟᱹᱲ ᱛᱮ ᱟᱞᱚᱢ ᱟᱸᱫᱷᱟᱜᱼᱟ᱾ ᱫᱩᱞᱟᱹᱲ ᱫᱚ ᱢᱤᱫ ᱢᱟᱭᱟ ᱠᱟᱱᱟ ᱟᱨ ᱢᱟᱭᱟ ᱫᱚ ᱢᱤᱫ ᱵᱷᱮᱣᱱᱟ ᱠᱟᱱᱟ᱾ ᱫᱩᱞᱟᱹᱲ ᱛᱮᱦᱚᱸ ᱟᱞᱚᱢ ᱟᱸᱫᱷᱟᱜᱼᱟ ᱟᱨ ᱱᱟᱦᱟᱪᱟᱨ ᱛᱮᱦᱚᱸ ᱟᱞᱚᱢ ᱨᱟᱹᱯᱩᱫᱚᱜᱼᱟ᱾ ᱮᱠᱞᱟᱢ ᱦᱮᱡ ᱟᱠᱟᱱᱟ, ᱮᱠᱞᱟ ᱜᱮᱢ ᱨᱩᱣᱟᱹᱲᱟ, ᱚᱱᱟᱛᱮ ᱟᱢᱟᱜ ᱦᱚᱨ ᱨᱮ ᱛᱟᱦᱮᱱ ᱢᱮ᱾